ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱤᱛᱚᱜ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱟᱭᱩᱥᱢᱟᱱ ᱵᱷᱟᱨᱚᱛ ᱰᱤᱡᱤᱴᱟᱞ ᱢᱤᱥᱚᱱ ᱫᱚ ᱫᱤᱥᱚᱢ ᱨᱮᱱᱟᱜ ᱦᱚᱲᱢᱚ ᱥᱟᱶᱦᱟᱨ ᱯᱚᱨᱤᱥᱮᱵᱟ ᱨᱮ ᱢᱤᱫ ᱟᱸᱫᱳᱲ ᱜᱮᱭ ᱛᱟᱨᱥᱮ ᱨᱟᱠᱟᱵᱟ᱾ 21 ᱥᱟᱞᱮ ᱨᱮᱱᱟᱜ ᱛᱮᱦᱮᱧᱟᱜ ᱢᱟᱦᱟ ᱫᱚ ᱟᱹᱰᱤ ᱜᱮ ᱢᱚᱦᱚᱛ ᱟᱱᱟᱜ ᱠᱟᱱᱟ᱾ ᱱᱚᱣᱟ ᱢᱟᱦᱟ ᱨᱮᱜᱮ ᱢᱤᱫ ᱱᱟᱣᱟᱱ ᱦᱟᱹᱴᱤᱧ ᱛᱟᱞᱟᱛᱮ ᱦᱚᱲᱢᱚ ᱥᱟᱶᱦᱟᱨ ᱯᱚᱨᱤᱥᱮᱵᱟ ᱫᱚ ᱯᱟᱹᱣᱲᱤᱭ ᱫᱚᱦᱚᱭᱮᱫ ᱠᱟᱱᱟ᱾ ᱫᱤᱥᱚᱢ ᱨᱮ ᱛᱤᱠᱤᱪᱷᱟ ᱨᱮᱱᱟᱜ ᱪᱤᱛᱟᱹᱨ ᱜᱮᱭ ᱵᱚᱫᱚᱞ ᱜᱚᱫᱟ᱾ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱢᱟᱨᱟᱝ ᱢᱚᱱᱛᱨᱤ ᱟᱭᱩᱥᱢᱟᱱ ᱵᱷᱟᱨᱚᱛ ᱰᱤᱡᱤᱴᱟᱞ ᱢᱤᱥᱚᱱ ᱩᱰᱷᱟᱹᱣ ᱥᱟᱹᱜᱩᱱ ᱛᱟᱭᱚᱢ ᱱᱚᱣᱟ ᱠᱟᱛᱷᱟ ᱫᱚᱭ ᱢᱮᱱ ᱠᱮᱫᱼᱟ᱾ ᱢᱟᱨᱟᱝ ᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱼᱟ, ᱥᱟᱱᱟᱢ ᱱᱟᱜᱟᱨᱤᱭᱟᱹ ᱠᱚᱜᱮ ᱱᱤᱛᱚᱜ ᱠᱷᱚᱱᱟᱜ ᱰᱤᱡᱤᱴᱟᱞ ᱦᱮᱞᱛᱷ ᱟᱭᱰᱤ ᱠᱚ ᱧᱟᱢᱟ᱾ ᱚᱱᱟᱨᱮ ᱟᱯᱱᱮᱭᱟᱜ ᱛᱤᱠᱤᱪᱷᱟ ᱵᱟᱵᱚᱛ ᱥᱟᱱᱟᱢ ᱞᱮᱠᱟᱱ ᱵᱮᱣᱨᱟ ᱛᱟᱦᱮᱱᱟ᱾ ᱢᱟᱨᱟᱝ ᱢᱚᱱᱛᱨᱤ ᱫᱚᱭ ᱢᱮᱱ ᱠᱮᱫᱼᱟ, ᱫᱤᱥᱚᱢ ᱨᱮ ᱠᱳᱵᱷᱤᱰ-19 ᱨᱮᱱᱟᱜ ᱯᱚᱨᱤᱥᱛᱷᱤᱛᱤ ᱱᱚᱡᱚᱨ ᱨᱮ ᱫᱚᱦᱚᱭ ᱫᱤᱥᱟᱹ ᱟᱨᱳᱜᱽᱜᱚ ᱥᱮᱛᱩ ᱮᱯ ᱮ ᱠᱟᱹᱢᱤᱭᱮᱫ ᱠᱟᱱᱟ᱾ ᱢᱟᱦᱟᱢᱟᱨᱤ ᱨᱮᱱᱟᱜ ᱦᱮᱞᱠᱟᱣ ᱥᱟᱢᱵᱲᱟᱣ ᱞᱟᱹᱜᱤᱫ ᱟᱨ ᱱᱚᱣᱟ ᱵᱤᱨᱩᱫᱽ ᱨᱮ ᱞᱮᱛᱟᱲ ᱞᱟᱹᱲᱦᱟᱹᱭ ᱞᱟᱹᱜᱤᱫ ᱢᱟᱨᱟᱝ ᱢᱚᱱᱛᱨᱤ ᱫᱚ ᱥᱟᱱᱟᱢ ᱰᱟᱠᱛᱟᱨ, ᱱᱟᱨᱥ ᱟᱨ ᱛᱤᱠᱤᱪᱷᱟ ᱠᱟᱹᱢᱤᱭᱟᱹ ᱠᱚᱭ ᱥᱟᱨᱦᱟᱣ ᱠᱮᱫ ᱠᱚᱣᱟ᱾ ᱡᱩᱢᱤᱫ ᱪᱟᱹᱥᱤ ᱢᱳᱨᱪᱟ ᱦᱟᱜ ᱰᱟᱠᱮᱛᱮ ᱵᱷᱟᱨᱚᱛ ᱵᱚᱱᱫᱚ ᱨᱮ ᱥᱟᱭ ᱮᱢ ᱠᱟᱛᱮ ᱱᱚᱣᱟ ᱯᱚᱱᱚᱛ ᱨᱮᱦᱚᱸ ᱡᱩᱫᱟᱹ ᱡᱩᱫᱟᱹ ᱡᱟᱭᱜᱟ ᱨᱮ ᱨᱮᱞ ᱟᱨ ᱰᱟᱦᱟᱨ ᱠᱚ ᱡᱟᱸᱜᱮ ᱞᱮᱫ ᱠᱟᱱᱟ᱾ ᱢᱤᱴᱤᱝ ᱯᱤᱠᱮᱴᱤᱝ ᱦᱚᱸ ᱪᱟᱞᱟᱜ ᱠᱟᱱ ᱛᱟᱦᱮᱸᱱ᱾ ᱡᱟᱹᱥᱛᱤ ᱠᱟᱭ ᱡᱟᱭᱜᱟ ᱨᱮ ᱥᱚᱨᱠᱟᱨᱤ ᱵᱟᱥ ᱦᱮᱡ ᱥᱮᱱ ᱜᱮ ᱧᱮᱞᱚᱜᱚᱜ ᱠᱟᱱ ᱛᱟᱦᱮᱸᱱ, ᱢᱮᱱᱠᱷᱟᱱ ᱵᱮᱥᱚᱨᱠᱟᱨᱤ ᱵᱟᱥ ᱠᱚᱫᱚ ᱟᱭᱢᱟ ᱡᱟᱭᱜᱟ ᱨᱮ ᱵᱟᱝ ᱪᱟᱞᱟᱜ ᱠᱟᱱ ᱛᱟᱦᱮᱸᱱ᱾ ᱥᱤᱴᱩ ᱨᱮᱞ ᱮ ᱡᱟᱸᱜᱮ ᱞᱮᱫ ᱨᱮ ᱥᱤᱭᱟᱞᱫᱟ ᱨᱟᱱᱟᱜᱷᱟᱴ ᱪᱟᱸᱜᱟ ᱨᱮ ᱨᱮᱞ ᱜᱩᱱᱩᱨ ᱫᱚ ᱴᱷᱟᱠᱮᱫ ᱞᱮᱱᱟ᱾ ᱚᱱᱢᱟᱱ ᱛᱟᱞᱟ ᱜᱷᱚᱱᱴᱟ ᱛᱟᱭᱚᱢ ᱨᱮᱞ ᱯᱩᱞᱤᱥ ᱡᱟᱸᱜᱮ ᱫᱚᱠᱚ ᱥᱟᱦᱟ ᱠᱮᱫᱼᱟ᱾ ᱫᱚᱠᱷᱤᱱ 24 ᱯᱚᱨᱜᱚᱱᱟ ᱨᱮᱭᱟᱜ ᱡᱟᱫᱚᱵᱯᱩᱨ, ᱡᱚᱭᱱᱚᱜᱚᱨ, ᱞᱚᱠᱷᱤᱠᱟᱱᱛᱚᱯᱩᱨ ᱨᱮ ᱨᱮᱞ ᱠᱚ ᱟᱴᱚᱠ ᱞᱮᱫ ᱛᱟᱦᱮᱸ ᱠᱟᱱᱟ᱾ 86 ᱠᱟᱨᱳᱲ ᱠᱷᱚᱱᱟᱜ ᱦᱚᱸ ᱵᱟᱹᱲᱛᱤ ᱠᱳᱵᱷᱤᱰ ᱵᱷᱮᱠᱥᱤᱱ ᱮᱢ ᱠᱟᱛᱮ ᱵᱷᱟᱨᱚᱛ ᱫᱚ ᱟᱨᱦᱚᱸ ᱢᱤᱫ ᱯᱟᱹᱣᱲᱤᱭ ᱞᱟᱦᱟ ᱠᱮᱫᱼᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠ ᱱᱚᱣᱟ ᱫᱚ ᱠᱳᱵᱷᱤᱰ-19 ᱵᱤᱨᱩᱫᱽ ᱨᱮᱱᱟᱜ ᱞᱟᱹᱲᱦᱟᱹᱭ ᱨᱮ ᱢᱤᱫ ᱩᱨᱩᱢᱟᱱᱟᱜ ᱠᱟᱹᱢᱤ ᱦᱚᱨᱟ ᱠᱟᱱᱟ ᱢᱮᱱᱛᱮ ᱢᱮᱱ ᱟᱠᱟᱫᱼᱟ᱾ ᱯᱟᱨᱚᱢᱮᱱ 24 ᱜᱷᱚᱱᱴᱟ ᱨᱮ ᱮᱢ ᱟᱠᱟᱱᱟ 38 ᱞᱟᱠᱷ 80 ᱦᱟᱡᱟᱨ ᱠᱷᱚᱱᱟᱜ ᱦᱚᱸ ᱵᱟᱹᱲᱛᱤ ᱵᱷᱮᱠᱥᱤᱱ ᱰᱳᱡᱽ᱾ ᱱᱚᱛᱮ ᱫᱤᱥᱚᱢ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱫᱚ ᱦᱚᱞᱟᱱᱟᱜ ᱛᱩᱞᱩᱡ ᱨᱮ 8 ᱦᱤᱸᱥ ᱠᱚᱢ ᱟᱠᱟᱱ ᱛᱮ ᱦᱩᱭ ᱟᱠᱟᱱᱟ 26,041᱾ ᱢᱤᱫ ᱢᱟᱦᱟ ᱨᱮ ᱵᱮᱥ ᱟᱠᱟᱱᱟ ᱠᱚ 28,621 ᱡᱚᱱᱟ᱾ ᱜᱚᱡ ᱟᱠᱟᱱᱟ ᱠᱚ 286 ᱡᱚᱱᱟ᱾ ᱵᱮᱥ ᱟᱠᱟᱱᱟ ᱠᱚ 97.78 ᱦᱤᱸᱥ᱾ ᱱᱤᱛᱚᱜ ᱦᱟᱹᱵᱤᱡ ᱛᱮ ᱠᱳᱵᱷᱤᱰ ᱠᱷᱚᱱ ᱠᱚ ᱯᱷᱟᱹᱨᱭᱟᱹ ᱟᱠᱟᱱᱟ 3 ᱠᱟᱨᱳᱲ 29 ᱞᱟᱠᱷ ᱠᱷᱚᱱᱟᱜ ᱦᱚᱸ ᱵᱟᱹᱲᱛᱤ᱾ ᱥᱩᱥᱢᱤᱛᱟ ᱫᱮᱵ ᱫᱚ ᱵᱤᱱᱟᱹ ᱦᱮᱯᱨᱟᱣ ᱛᱮ ᱨᱟᱡᱽᱡᱚᱥᱚᱵᱷᱟ ᱨᱤᱱᱤᱡ ᱥᱟᱝᱥᱚᱫ ᱮ ᱵᱟᱪᱷᱟᱣ ᱮᱱᱟ᱾ ᱛᱮᱦᱮᱧ ᱵᱤᱫᱷᱟᱱ ᱥᱚᱵᱷᱟ ᱵᱷᱚᱵᱚᱱ ᱨᱮ ᱟᱱᱩᱥᱴᱷᱟᱱᱤᱠ ᱵᱷᱟᱵᱽ ᱛᱮ ᱩᱱᱤ ᱡᱤᱛᱠᱟᱹᱨᱤᱭᱟᱹ ᱢᱮᱱᱛᱮ ᱠᱚ ᱪᱷᱟᱹᱴᱭᱟᱹᱨ ᱠᱮᱫᱮ ᱛᱟᱭᱚᱢ ᱡᱤᱛᱠᱟᱹᱨ ᱥᱟᱠᱟᱢ ᱨᱮᱭᱟᱜ ᱥᱟᱨᱴᱤᱯᱷᱤᱠᱮᱴ ᱠᱚ ᱪᱟᱞ ᱟᱫᱮᱭᱟ᱾ ᱛᱨᱤᱱᱢᱩᱞ ᱠᱚᱝᱜᱨᱮᱥ ᱨᱮᱱᱟᱜ ᱴᱤᱠᱤᱴ ᱛᱮ ᱥᱟᱝᱥᱚᱫ ᱨᱮᱭᱟᱜ ᱞᱟᱯᱷᱟᱝ ᱠᱟᱸᱫᱷᱟ ᱨᱮ ᱡᱟᱭᱜᱟᱭ ᱦᱟᱢᱮᱴ ᱠᱮᱫᱼᱟ ᱥᱩᱥᱢᱤᱛᱟ ᱫᱮᱵ ᱫᱚ᱾ ᱥᱟᱝᱥᱚᱫ ᱵᱟᱪᱷᱟᱣ ᱮᱱ ᱛᱟᱭᱚᱢ ᱠᱷᱚᱵᱚᱨᱤᱭᱟᱹ ᱠᱚ ᱩᱱᱤ ᱫᱚᱭ ᱢᱮᱛᱟᱫ ᱠᱚᱣᱟ, ᱫᱟᱨᱟᱭ ᱠᱟᱱ ᱢᱟᱦᱟ ᱨᱮ ᱨᱟᱡᱽᱥᱚᱵᱷᱟ ᱨᱮ ᱛᱨᱤᱱᱢᱩᱞ ᱠᱚᱝᱜᱨᱮᱥᱟᱜ ᱟᱹᱱᱟᱹᱨᱤ ᱢᱟᱱᱟᱣ ᱠᱟᱛᱮ ᱪᱟᱹᱥᱤ, ᱠᱟᱹᱴᱤᱡ ᱵᱮᱵᱽᱥᱟᱭᱤ, ᱠᱷᱟᱴᱟᱣ ᱠᱟᱛᱮ ᱞᱟᱡ ᱠᱚ ᱵᱷᱟᱛᱟᱣᱮᱫ ᱢᱟᱱᱣᱟ ᱠᱚ ᱫᱤᱥᱟᱹ ᱩᱱᱤ ᱫᱚᱭ ᱟᱸᱫᱳᱲᱟ᱾ ᱵᱚᱝᱜᱳᱯ ᱥᱟᱜᱚᱨ ᱨᱮ ᱩᱱᱟᱹᱣ ᱟᱠᱟᱱ ᱜᱷᱩᱨᱱᱤ ᱦᱚᱭ ᱫᱟᱜ ᱜᱩᱞᱟᱹᱵ ᱫᱚ ᱩᱛᱛᱚᱨ ᱚᱱᱫᱷᱨᱚ ᱟᱨ ᱫᱚᱠᱷᱤᱱ ᱳᱰᱤᱥᱟ ᱫᱚᱨᱭᱟ ᱯᱟᱨᱚᱢ ᱠᱟᱛᱮ ᱱᱤᱢᱱᱚ ᱪᱟᱯ ᱨᱮ ᱵᱚᱫᱚᱞ ᱟᱠᱟᱱᱟ᱾ ᱫᱚᱨᱭᱟ ᱫᱷᱟᱨᱮ ᱯᱚᱪᱷᱤᱢ ᱵᱟᱝᱞᱟ ᱨᱮ ᱚᱨᱥᱚᱝ ᱵᱟᱝ ᱯᱟᱲᱟᱣ ᱨᱮᱦᱚᱸ, ᱫᱚᱠᱷᱤᱱ ᱯᱩᱨᱩᱵ ᱱᱟᱠᱷᱟ ᱠᱷᱚᱱᱟᱜ ᱡᱳᱨ ᱦᱚᱭ ᱫᱚ ᱥᱮᱴᱮᱨ ᱟᱠᱟᱱᱟ ᱚᱱᱟ ᱴᱚᱴᱷᱟ ᱠᱚᱨᱮ᱾ ᱡᱷᱚᱢᱚᱨ ᱡᱟᱹᱲᱤ ᱦᱚᱸ ᱥᱮᱴᱮᱨ ᱟᱠᱟᱱᱟ᱾ ᱫᱚᱠᱷᱤᱱ 24 ᱯᱚᱨᱜᱚᱱᱟ ᱨᱮᱱᱟᱜ ᱱᱟᱢᱠᱷᱟᱱᱟ, ᱠᱟᱠᱫᱤᱯ, ᱵᱚᱠᱠᱷᱟᱞᱤ ᱮᱢᱟᱱ ᱰᱷᱤᱯ ᱠᱚᱨᱮ ᱡᱟᱹᱲᱤᱭᱮᱫ ᱠᱟᱱ ᱨᱮᱭᱟᱜ ᱰᱚᱜᱚᱨ ᱧᱟᱢᱚᱜᱚᱜ ᱠᱟᱱᱟ᱾ ᱯᱩᱨᱩᱵ ᱢᱮᱫᱤᱱᱤᱯᱩᱨ ᱦᱚᱱᱚᱛ ᱠᱚᱨᱮ ᱦᱚᱸ ᱡᱟᱹᱲᱤ ᱫᱚ ᱮᱦᱚᱵ ᱟᱠᱟᱱᱟ᱾ ᱵᱟᱸᱠᱩᱲᱟ ᱨᱮᱱᱟᱜ ᱵᱚᱲᱡᱚᱲᱟ ᱨᱮ ᱢᱤᱫ ᱵᱤᱡᱮᱯᱤ ᱠᱟᱹᱢᱤᱭᱟᱹᱣᱟᱜ ᱛᱤ ᱨᱟᱹᱯᱩᱫ ᱟᱠᱟᱫ ᱨᱮᱭᱟᱜ ᱞᱟᱹᱞᱤᱥ ᱨᱟᱠᱟᱵ ᱟᱠᱟᱱᱟ ᱛᱨᱤᱱᱢᱩᱞ ᱠᱚᱝᱜᱨᱮᱥᱟᱜ ᱪᱷᱟᱢᱰᱟ ᱞᱟᱛᱟᱨ ᱨᱮ ᱢᱮᱱᱟᱜ ᱠᱚ ᱵᱚᱫᱢᱟᱥ ᱦᱚᱲᱟᱜ ᱵᱤᱨᱩᱫᱽ ᱨᱮ᱾ ᱥᱚᱦᱚᱫᱮᱵ ᱫᱷᱟᱲᱟ ᱧᱩᱛᱩᱢᱟᱱᱤᱡ ᱩᱱᱤ ᱦᱚᱲ ᱫᱚ ᱯᱚᱠᱷᱚᱱᱱᱟ ᱟᱹᱛᱩ ᱨᱮ ᱟᱯᱱᱮᱭᱟᱜ ᱵᱟᱹᱫᱽ ᱨᱮ ᱛᱤᱡᱩ ᱜᱚᱡ ᱨᱟᱱ ᱮ ᱤᱨᱪᱤᱭᱮᱫ ᱚᱠᱛᱚ ᱵᱚᱫᱢᱟᱥ ᱠᱚᱫᱚ ᱦᱮᱡ ᱠᱟᱛᱮ ᱩᱱᱤ ᱪᱮᱛᱟᱱ ᱦᱟᱢᱞᱟ ᱠᱮᱫ ᱨᱮᱭᱟᱜ ᱞᱟᱹᱞᱤᱥ ᱨᱟᱠᱟᱵ ᱟᱠᱟᱱᱟ᱾ ᱟᱡᱟᱜ ᱢᱚᱴᱚᱨ ᱵᱟᱭᱤᱠ ᱨᱮᱦᱚᱸ ᱥᱮᱸᱜᱮᱞ ᱠᱚ ᱡᱮᱨᱮᱫᱟᱜ ᱮᱱᱟ᱾ ᱞᱚᱦᱚᱡᱩᱨᱤ ᱚᱵᱚᱥᱛᱷᱟ ᱨᱮ ᱩᱱᱤ ᱫᱚ ᱵᱚᱲᱡᱚᱲᱟ ᱥᱩᱯᱟᱨ ᱥᱯᱮᱥᱟᱞᱤᱴᱤ ᱦᱟᱥᱯᱟᱛᱟᱞ ᱨᱮᱠᱚ ᱵᱷᱩᱨᱛᱤ ᱟᱠᱟᱫᱮᱭᱟ᱾ ᱛᱨᱤᱱᱢᱩᱞ ᱠᱚᱝᱜᱨᱮᱥ ᱫᱚ ᱚᱱᱟ ᱞᱟᱹᱞᱤᱥ ᱫᱚᱭ ᱚᱥᱤᱠᱟᱹᱨ ᱟᱠᱟᱫᱼᱟ᱾ ᱵᱷᱳᱴ ᱯᱨᱚᱪᱟᱨ ᱨᱮᱱᱟᱜ ᱢᱩᱪᱟᱹᱫ ᱢᱟᱦᱟ ᱨᱮ ᱛᱮᱦᱮᱧ ᱵᱷᱚᱵᱟᱱᱤᱯᱩᱨ ᱨᱮ ᱨᱟᱡᱽᱟᱹᱨᱤᱠᱤᱭᱟᱹ ᱨᱟᱸᱜᱟᱣᱱᱟ ᱨᱮᱱᱟᱜ ᱯᱚᱨᱤᱥᱛᱷᱤᱛᱤ ᱫᱚ ᱥᱟᱞᱜᱟᱣ ᱤᱫᱤᱭᱮᱱᱟ᱾ ᱵᱤᱡᱮᱯᱤ ᱨᱟᱹᱥᱤᱭᱟᱹ ᱜᱚᱲᱚ ᱮᱢᱟᱭ ᱫᱤᱥᱟᱹ ᱫᱤᱞᱤᱯ ᱜᱷᱳᱥ ᱮ ᱥᱮᱴᱮᱨ ᱞᱮᱱ ᱨᱮ ᱩᱱᱤ ᱪᱮᱛᱟᱱ ᱦᱟᱢᱞᱟ ᱨᱮᱱᱟᱜ ᱠᱚ ᱠᱩᱨᱩᱢᱩᱴᱩᱭᱮᱫ ᱛᱟᱦᱮᱸᱱ ᱠᱤᱪᱷᱩ ᱦᱚᱲ᱾ ᱜᱩᱞᱢᱟᱞ ᱨᱮ ᱢᱤᱫ ᱵᱤᱡᱮᱯᱤ ᱠᱟᱹᱢᱤᱭᱟᱹ ᱦᱟᱜ ᱵᱚᱦᱚᱜ ᱠᱚ ᱯᱷᱚᱨᱚ ᱠᱮᱫ ᱛᱟᱭᱟ ᱢᱮᱱᱛᱮ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱮ ᱞᱟᱹᱞᱤᱥ ᱟᱠᱟᱫᱼᱟ᱾ ᱟᱭᱯᱤᱮᱞ ᱠᱨᱤᱠᱮᱴ ᱨᱮ ᱥᱟᱱᱨᱟᱭᱡᱟᱨᱥ ᱦᱟᱭᱫᱨᱟᱵᱟᱫᱽ ᱫᱚ ᱛᱮᱦᱮᱧ ᱨᱟᱡᱚᱥᱛᱷᱟᱱ ᱨᱚᱭᱟᱞ ᱥᱟᱶ ᱮ ᱥᱟᱢᱟᱝ ᱫᱟᱯᱨᱟᱢᱚᱜᱼᱟ᱾ ᱫᱩᱵᱟᱭ ᱨᱮᱭᱟᱜ ᱡᱮᱜᱮᱛᱟᱹᱨᱤ ᱠᱨᱤᱠᱮᱴ ᱥᱴᱮᱰᱤᱭᱟᱢ ᱨᱮ ᱠᱷᱮᱞᱚᱸᱰ ᱫᱚ ᱮᱦᱚᱵᱚᱜᱼᱟ ᱥᱤᱸᱜᱟᱹᱲ 7 ᱴᱟᱲᱟᱝ ᱚᱠᱛᱚ᱾ ᱥᱟᱱᱨᱟᱭᱡᱟᱨᱥ ᱫᱚ ᱞᱟᱦᱟ ᱨᱮᱭᱟᱜ ᱢᱮᱪ ᱨᱮ 5 ᱨᱟᱱ ᱛᱮ ᱯᱟᱧᱡᱟᱵᱽ ᱠᱤᱝᱥ ᱴᱷᱮᱡ ᱮ ᱯᱟᱹᱦᱩᱲ ᱦᱚᱪᱚ ᱟᱠᱟᱱᱟ᱾ ᱱᱚᱛᱮ ᱨᱟᱡᱚᱥᱛᱷᱟᱱ ᱨᱚᱭᱟᱞᱥ ᱫᱚᱭ ᱯᱟᱹᱦᱩᱲ ᱦᱚᱪᱚ ᱟᱠᱟᱱᱟ ᱫᱤᱞᱞᱤ ᱠᱮᱯᱤᱴᱟᱞ ᱴᱷᱮᱡ᱾ 130 ᱟᱱᱟᱜ ᱰᱩᱨᱟᱱᱰ ᱠᱟᱯ ᱯᱷᱩᱴᱵᱚᱞ ᱨᱮᱭᱟᱜ ᱯᱩᱭᱞᱩ ᱥᱮᱢᱤᱯᱷᱟᱭᱱᱟᱞ ᱫᱚ ᱛᱮᱦᱮᱧ ᱢᱚᱦᱟᱢᱮᱰᱟᱱ ᱥᱯᱳᱨᱴᱤᱝ ᱟᱨ FC Bengaluru United ᱠᱤᱱ ᱥᱟᱢᱟᱝ ᱫᱟᱯᱨᱟᱢᱚᱜᱼᱟ᱾ ᱡᱩᱵᱚ ᱵᱷᱟᱨᱚᱛᱤ ᱠᱨᱤᱰᱟᱝᱜᱚᱱ ᱨᱮ ᱠᱷᱮᱞᱚᱸᱰ ᱫᱚ ᱮᱦᱚᱵ ᱟᱠᱟᱱᱟ ᱥᱤᱸᱜᱟᱹᱲ 6 ᱴᱟᱲᱟᱝ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱵᱩᱨᱩ ᱥᱚᱸᱜᱷᱟ ᱨᱮ ᱟᱛᱳ ᱛᱟᱞᱮ, ᱱᱟᱱᱟ ᱦᱩᱱᱟᱹᱨ ᱚᱲᱟᱜ ᱛᱟᱞᱮ᱾ ᱟᱨᱦᱚᱸ ᱢᱚᱡᱽ ᱜᱮ ᱥᱤᱸᱜᱟᱹᱲ ᱛᱚᱨᱟ ᱨᱮ ᱛᱤᱨᱭᱳ ᱵᱟᱱᱟᱢ ᱥᱟᱰᱮ᱾ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱫᱷᱟᱹᱨᱛᱤ ᱡᱟᱠᱟᱛ ᱥᱟᱸᱜᱷᱟᱨ ᱢᱟᱦᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱚᱡᱤᱛ ᱠᱩᱢᱟᱨ ᱠᱤᱥᱠᱩ᱾ ᱤᱝᱨᱮᱡᱤ ᱪᱟᱸᱫᱳ ᱨᱮᱭᱟᱜ 27 ᱥᱮᱯᱴᱮᱢᱵᱚᱨ ᱢᱟᱹᱦᱤᱛ ᱫᱚ ᱫᱷᱟᱹᱨᱛᱤ ᱡᱟᱠᱟᱛ ᱥᱟᱸᱜᱷᱟᱨ ᱢᱟᱦᱟ ᱢᱮᱱᱛᱮ ᱢᱟᱱᱟᱣᱚᱜ ᱠᱟᱱᱟ᱾ ᱥᱟᱹᱨᱤᱜᱮ, ᱱᱚᱣᱟ ᱫᱷᱟᱹᱨᱛᱤ ᱨᱮᱭᱟᱜ ᱨᱩᱯ ᱜᱚᱲᱦᱚᱱ ᱱᱩᱱᱟᱹᱜ ᱪᱮᱦᱨᱟᱣᱟ, ᱱᱩᱱᱟᱹᱜ ᱢᱚᱡᱟ, ᱚᱱᱟ ᱫᱚ ᱢᱮᱫ ᱛᱮ ᱵᱟᱢ ᱧᱮᱞ ᱞᱮᱠᱷᱟᱱ ᱞᱟᱹᱭ ᱛᱮᱫᱚ ᱚᱦᱚᱜᱤᱧ ᱵᱩᱡᱷᱟᱹᱣ ᱦᱚᱪᱚ ᱫᱟᱲᱮ ᱠᱮᱵᱚᱱᱟ᱾ ᱫᱷᱟᱹᱨᱛᱤ ᱨᱮᱭᱟᱜ ᱟᱭᱢᱟ ᱠᱚᱪᱟ ᱠᱚᱱᱟᱴ ᱨᱮ ᱜᱤᱨᱟᱹᱵᱟᱥᱮᱫ ᱠᱟᱱ ᱡᱩᱫᱟᱹ ᱡᱩᱫᱟᱹ ᱡᱟᱹᱛᱤ ᱯᱟᱹᱨᱤᱥ ᱨᱮᱱ ᱢᱟᱹᱱᱢᱤ ᱟᱨ ᱩᱱᱠᱩᱣᱟᱜ ᱦᱚᱨᱚᱜ ᱵᱟᱸᱫᱮ, ᱩᱱᱠᱩᱣᱟᱜ ᱨᱚᱲ ᱞᱟᱸᱫᱟ, ᱞᱟᱭᱼᱞᱟᱠᱪᱟᱨ, ᱚᱲᱟᱜ ᱫᱩᱣᱟᱹᱨ, ᱥᱟᱶᱛᱮ ᱚᱱᱟ ᱫᱤᱥᱚᱢ ᱨᱮᱱ ᱡᱤᱱᱛᱤ ᱯᱤᱯᱤᱲᱤ, ᱫᱟᱨᱮ ᱱᱟᱹᱲᱤ, ᱡᱤᱵᱽ ᱡᱤᱭᱟᱹᱞᱤ, ᱵᱤᱨ ᱵᱩᱨᱩ, ᱦᱚᱭ ᱦᱤᱸᱥᱤᱫ, ᱰᱟᱹᱦᱤ ᱰᱩᱝᱨᱤ, ᱜᱟᱰᱟ ᱢᱩᱰᱩ, ᱥᱟᱹᱢᱩᱫ, ᱥᱟᱱᱟᱢᱟᱜ ᱜᱮ ᱟᱹᱠᱩᱛ ᱢᱚᱱᱮ ᱡᱤᱣᱤ ᱨᱮ ᱥᱩᱞᱩᱠ ᱱᱤᱨᱟᱹᱭ ᱟᱹᱜᱩᱭᱟ᱾ ᱛᱮᱛᱟᱝ ᱢᱚᱱᱮ ᱡᱤᱣᱤ ᱨᱮ ᱛᱤᱨᱯᱤᱛ ᱮ ᱥᱟᱨᱥᱟᱣᱟ ᱟᱨ ᱵᱟᱰᱟᱭ ᱡᱚᱝ ᱨᱮᱭᱟᱜ ᱥᱟᱱᱟᱭ ᱯᱩᱨᱟᱹᱣᱟ᱾ ᱟᱹᱠᱤᱞ ᱢᱩᱨᱟᱹᱭ ᱮ ᱯᱮᱨᱮᱡᱟ᱾ ᱚᱱᱟᱛᱮ ᱫᱷᱟᱹᱨᱛᱤ ᱨᱮᱱ ᱢᱟᱹᱱᱢᱤ ᱵᱟᱹᱭ ᱵᱟᱹᱭᱛᱮ ᱥᱟᱸᱜᱷᱟᱨ ᱵᱟᱠᱷᱨᱟ ᱛᱮᱠᱚ ᱩᱭᱦᱟᱹᱨ ᱵᱷᱟᱵᱽᱱᱟ ᱠᱮᱫᱟ᱾ ᱥᱟᱸᱜᱷᱟᱨ ᱵᱟᱠᱷᱨᱟ ᱠᱚ ᱠᱩᱨᱩᱢᱩᱴᱩ ᱠᱮᱫᱟ᱾ ᱛᱮᱭᱟᱨ ᱠᱮᱫᱟ ᱠᱚ ᱥᱟᱸᱜᱷᱟᱨ ᱜᱟᱶᱛᱟ, ᱯᱟᱸᱡᱟ ᱠᱮᱫᱟ ᱠᱚ ᱥᱟᱸᱜᱷᱟᱨ ᱨᱮᱭᱟᱜ ᱛᱮᱛᱮᱫ᱾ 1970 ᱥᱟᱞᱮ ᱨᱮ ᱢᱤᱫ ᱢᱟᱹᱦᱤᱛ ᱠᱚ ᱜᱚᱴᱟ ᱠᱮᱫᱟ ᱥᱟᱸᱜᱷᱟᱨ ᱢᱟᱦᱟ ᱢᱟᱱᱟᱣ ᱞᱟᱹᱜᱤᱫ᱾ ᱚᱱᱟᱜᱮ 1980 ᱥᱟᱞᱮ ᱨᱮᱱᱟᱜ 27 ᱥᱮᱯᱴᱮᱢᱵᱚᱨ ᱫᱚ ᱡᱚ ᱵᱤᱞᱤᱭᱮᱱᱟ᱾ ᱜᱚᱴᱟ ᱩᱛᱟᱹᱨ ᱮᱱᱟ ᱚᱱᱟ ᱢᱟᱹᱦᱤᱛ ᱫᱚ ᱫᱷᱟᱹᱨᱛᱤ ᱡᱟᱠᱟᱛ ᱥᱟᱸᱜᱷᱟᱨ ᱢᱟᱦᱟ ᱢᱮᱱᱛᱮ᱾ 1997 ᱥᱟᱞᱮ ᱨᱮ ᱛᱩᱨᱠᱤ ᱫᱤᱥᱚᱢ ᱨᱮᱭᱟᱜ ᱤᱥᱛᱟᱱᱵᱩᱞ ᱨᱮ 12 ᱟᱱᱟᱜ ᱢᱤᱫ ᱫᱩᱯᱲᱩᱵ ᱨᱮ WNTO ᱥᱮ ᱫᱷᱟᱹᱨᱛᱤ ᱡᱟᱠᱟᱛ ᱥᱟᱸᱜᱷᱟᱨ ᱜᱟᱶᱛᱟ ᱨᱮᱱ ᱜᱟᱹᱠᱷᱩᱲᱟᱱ ᱠᱚ ᱜᱚᱴᱟ ᱠᱮᱫᱟ ᱡᱮ ᱥᱮᱨᱢᱟ ᱠᱮ ᱥᱮᱨᱢᱟ ᱯᱩᱲᱥᱤ ᱫᱤᱥᱚᱢ ᱠᱚ ᱜᱟᱶᱛᱟ ᱨᱮ ᱥᱮᱞᱮᱫ ᱠᱟᱛᱮ ᱫᱷᱟᱹᱨᱛᱤ ᱥᱟᱸᱜᱷᱟᱨ ᱢᱟᱹᱦᱤᱛ ᱠᱚ ᱢᱟᱱᱟᱣ ᱢᱟ ᱢᱮᱱᱛᱮ᱾ 2003 ᱥᱟᱞᱮ ᱨᱮᱭᱟᱜ 15 ᱟᱱᱟᱜ ᱫᱩᱯᱲᱩᱵ ᱪᱤᱱ ᱫᱤᱥᱚᱢ ᱨᱮᱭᱟᱜ ᱵᱮᱡᱤᱝ ᱨᱮ ᱜᱚᱴᱟᱭᱮᱱᱟ ᱡᱮ ᱫᱷᱟᱹᱨᱛᱤ ᱨᱮᱭᱟᱜ ᱥᱟᱸᱜᱷᱟᱨ ᱴᱷᱟᱶ ᱠᱚ ᱜᱚᱴᱟᱜ ᱢᱟ᱾ ᱱᱚᱝᱠᱟ ᱜᱮ ᱫᱩᱯᱲᱩᱵ ᱦᱩᱭ ᱞᱮᱱᱟ 2006 ᱥᱟᱞᱮ ᱨᱮᱫᱚ ᱤᱭᱩᱨᱳᱯ ᱨᱮ, 2007 ᱥᱟᱞᱮ ᱨᱮᱫᱚ ᱮᱥᱤᱭᱟ ᱨᱮ, 2008 ᱥᱟᱞᱮ ᱨᱮᱫᱚ ᱟᱢᱮᱨᱤᱠᱟ ᱨᱮ ᱟᱨ 2009 ᱥᱟᱞᱮ ᱨᱮᱫᱚ ᱟᱯᱷᱨᱤᱠᱟ ᱨᱮ᱾ ᱤᱱᱟᱹ ᱛᱟᱭᱚᱢ 2010 ᱥᱟᱞᱮ ᱨᱮᱱ ᱟᱹᱭᱩᱨᱤᱭᱟᱹ ᱫᱤᱥᱚᱢ ᱫᱚ ᱪᱤᱱ᱾ ᱡᱚᱥ ᱫᱚ ᱛᱟᱦᱮᱸ ᱠᱟᱱᱟ ᱥᱟᱸᱜᱷᱟᱨ ᱛᱟᱞᱟᱛᱮ ᱡᱩᱢᱤᱫᱚᱜ᱾ ᱥᱟᱸᱜᱷᱟᱨ ᱨᱮᱭᱟᱜ ᱡᱚᱛᱷᱟᱛ ᱚᱠᱛᱚ ᱫᱚ ᱠᱟᱱᱟ ᱱᱤᱨᱚᱱ ᱢᱩᱪᱟᱹᱫ ᱟᱨ ᱨᱟᱵᱟᱝ ᱮᱛᱚᱦᱚᱵ᱾ ᱴᱩᱨᱤᱡᱚᱢ ᱥᱮ ᱥᱟᱸᱜᱷᱟᱨ ᱫᱚ ᱢᱟᱹᱱᱢᱤᱭᱟᱜ ᱢᱟᱭᱟᱢ ᱥᱟᱶ ᱢᱮᱥᱟ ᱢᱮᱱᱟᱜᱼᱟ᱾ ᱪᱮᱫᱟᱜ ᱥᱮ ᱢᱟᱹᱱᱢᱤ ᱵᱟᱝ ᱵᱟᱰᱟᱭᱟᱜ ᱵᱟᱰᱟᱭ ᱞᱟᱹᱜᱤᱫᱚᱜᱼᱟ, ᱟᱨ ᱡᱟᱦᱟᱸ ᱜᱮ ᱪᱚᱨᱚᱠᱟ ᱚᱱᱟ ᱨᱮᱭᱟᱜ ᱥᱩᱨ ᱛᱮ ᱥᱮᱴᱮᱨᱚᱜ ᱞᱟᱹᱜᱤᱫᱚᱜᱼᱟᱭ ᱜᱷᱟᱱᱮ ᱜᱷᱟᱱᱮ᱾ ᱥᱟᱸᱜᱷᱟᱨ ᱦᱮᱣᱟ ᱟᱠᱟᱱ ᱢᱟᱹᱱᱢᱤ ᱫᱚ ᱟᱭᱟᱜ ᱦᱮᱣᱟ ᱥᱮ ᱥᱟᱱᱟ ᱯᱩᱨᱟᱹᱣ ᱞᱟᱹᱜᱤᱫ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱛᱟᱭ ᱨᱮᱦᱚᱸ, ᱚᱱᱟ ᱠᱚ ᱦᱚᱴᱟᱜ ᱯᱟᱹᱥᱤᱨ ᱠᱟᱛᱮ ᱟᱭᱟᱜ ᱡᱚᱥ ᱨᱮ ᱥᱮᱴᱮᱨᱚᱜ ᱞᱟᱹᱜᱤᱫ ᱛᱮ ᱠᱩᱨᱩᱢᱩᱴᱩᱭ ᱜᱮᱭᱟ᱾ ᱚᱱᱟᱛᱮ ᱢᱟᱹᱱᱢᱤ ᱠᱚ ᱥᱟᱸᱜᱷᱟᱨᱟ ᱵᱤᱨ ᱵᱩᱨᱩ, ᱱᱟᱹᱭ ᱜᱟᱰᱟ, ᱥᱟᱹᱢᱩᱫ ᱟᱨᱦᱚᱸ ᱮᱢᱟᱱ ᱴᱚᱴᱷᱟ ᱠᱚᱨᱮ᱾ ᱟᱵᱚ ᱫᱤᱥᱚᱢ ᱨᱮᱦᱚᱸ ᱟᱹᱰᱤᱜᱟᱱ ᱧᱮᱞ ᱡᱚᱝ ᱞᱮᱠᱟᱱᱟᱜ ᱥᱟᱸᱜᱷᱟᱨ ᱴᱷᱟᱶ ᱢᱮᱱᱟᱜᱼᱟ᱾ ᱚᱱᱟ ᱠᱚ ᱢᱩᱫᱽᱨᱮ ᱦᱮᱢᱟᱞ ᱵᱩᱨᱩ, ᱯᱟᱧᱪᱮᱛ ᱵᱩᱨᱩ, ᱟᱡᱚᱫᱤᱭᱟᱹ ᱵᱩᱨᱩ, ᱥᱩᱥᱩᱱᱤᱭᱟᱹ ᱵᱩᱨᱩ ᱮᱢᱟᱱᱟᱜ ᱠᱚ᱾ ᱟᱡᱚᱫᱤᱭᱟᱹ ᱵᱩᱨᱩ ᱫᱚ ᱯᱩᱨᱩᱞᱤᱭᱟᱹ ᱡᱮᱞᱟ ᱨᱮᱭᱟᱜ ᱯᱚᱪᱷᱤᱢ ᱱᱟᱠᱷᱟ ᱨᱮ ᱢᱮᱱᱟᱜᱼᱟ᱾ 2000 ᱯᱷᱩᱴ ᱩᱥᱩᱞ ᱱᱚᱣᱟ ᱵᱩᱨᱩ ᱪᱮᱛᱟᱱ ᱨᱮ ᱥᱟᱨᱡᱚᱢ, ᱢᱟᱛᱠᱚᱢ, ᱛᱮᱨᱮᱞ, ᱛᱟᱨᱚᱵ, ᱵᱷᱩᱸᱰᱨᱩ, ᱥᱚᱥᱚ ᱮᱢᱟᱱ ᱡᱚ ᱵᱤᱞᱤᱭᱟᱱ ᱫᱟᱨᱮ ᱛᱮ ᱥᱟᱡᱟᱣ ᱢᱮᱱᱟᱜᱼᱟ᱾ ᱟᱨᱦᱚᱸ ᱥᱩᱛᱟᱹᱱ ᱴᱟᱺᱰᱤ, ᱜᱚᱞ ᱵᱩᱱᱩᱢ, ᱥᱤᱛᱟᱹ ᱱᱟᱞᱟ, ᱵᱩᱢᱵᱩᱠ ᱰᱟᱹᱰᱤ, ᱥᱤᱛᱟᱹ ᱠᱩᱧ, ᱡᱩᱨᱤ ᱥᱟᱨᱡᱚᱢ ᱟᱨ ᱪᱟᱢᱯᱟ ᱵᱟᱦᱟ ᱨᱮᱭᱟᱜ ᱢᱚᱦᱚᱠ ᱥᱚ ᱢᱟ ᱦᱮᱱᱟᱜ ᱜᱮ, ᱡᱟᱦᱟᱸ ᱫᱚ ᱧᱮᱞ ᱜᱮ ᱵᱩᱡᱷᱟᱹᱣᱟ᱾ ᱤᱱᱟᱹ ᱛᱟᱭᱚᱢ ᱯᱟᱧᱪᱮᱛ ᱵᱩᱨᱩ, ᱩᱛᱛᱚᱨ ᱫᱟᱹᱠᱷᱤᱱ ᱛᱮ ᱪᱮᱫ ᱪᱮᱦᱨᱟ ᱛᱤᱡ ᱢᱮᱱᱟᱜᱼᱟ, ᱡᱟᱦᱟᱸ ᱵᱩᱨᱩ ᱨᱮᱭᱟᱜ ᱠᱟᱛᱷᱟ ᱫᱚ ᱥᱟᱱᱛᱟᱲ ᱥᱟᱶᱛᱟ ᱨᱮᱭᱟᱜ ᱞᱟᱭᱼᱞᱟᱠᱪᱟᱨ, ᱮᱱᱮᱡ ᱥᱮᱨᱮᱧ ᱥᱟᱶ ᱟᱹᱰᱤ ᱜᱟᱹᱦᱤᱨ ᱛᱮ ᱞᱟᱴᱷᱟ ᱢᱮᱱᱟᱜᱼᱟ᱾ ᱥᱩᱥᱩᱱᱤᱭᱟᱹ ᱵᱩᱨᱩ ᱨᱮᱭᱟᱜ ᱵᱩᱨᱩ ᱞᱚᱫᱟᱢ ᱨᱮ ᱡᱷᱟᱨᱱᱟ ᱫᱟᱜ ᱠᱩᱞ ᱢᱚᱪᱟ ᱠᱷᱚᱱ ᱚᱠᱟ ᱞᱮᱠᱟ ᱵᱩᱢᱵᱩᱠ ᱩᱰᱩᱠᱚᱜ ᱠᱟᱱᱟ, ᱦᱟᱦᱟᱲᱟᱜ ᱜᱮ ᱵᱩᱡᱷᱟᱹᱜᱼᱟ᱾ ᱩᱛᱛᱚᱨ ᱯᱟᱦᱴᱟ ᱨᱮᱫᱚ ᱦᱮᱢᱟᱞ ᱵᱩᱨᱩ, ᱫᱷᱟᱹᱨᱛᱤ ᱟᱭᱳᱣᱟᱜ ᱟᱨ ᱢᱤᱫ ᱦᱟᱦᱟᱲᱟᱜ ᱥᱤᱨᱡᱚᱱ ᱜᱮ ᱠᱟᱱᱟ᱾ ᱚᱸᱰᱮᱱᱟᱜ ᱨᱩᱵᱩᱜ ᱜᱟᱹᱰᱤ ᱠᱚᱦᱚᱸ ᱡᱚᱠᱷᱚᱱ ᱰᱟᱦᱟᱨ ᱮ ᱯᱟᱹᱣᱲᱤ ᱤᱫᱤᱭᱟ ᱵᱩᱨᱩ ᱨᱮᱭᱟᱜ ᱦᱮᱢᱮ ᱦᱚᱵᱚᱨ ᱪᱮᱛᱟᱱ ᱛᱮ, ᱛᱤᱱᱟᱹᱜ ᱦᱟᱦᱟᱲᱟᱜ! ᱡᱮᱞᱮᱠᱟ ᱚᱱᱟ ᱵᱩᱨᱩ ᱫᱟᱨᱮ ᱱᱟᱹᱲᱤ ᱛᱮ ᱥᱟᱡᱟᱣ ᱨᱟᱠᱟᱵ ᱟᱠᱟᱱᱟ, ᱚᱱᱠᱟ ᱜᱮ ᱥᱟᱺᱜᱤᱧ ᱥᱮᱫ ᱠᱚᱭᱚᱜ ᱞᱮᱠᱷᱟᱱ ᱧᱮᱞᱚᱜᱼᱟ ᱵᱩᱨᱩ ᱪᱮᱛᱟᱱ ᱵᱩᱨᱩ ᱫᱚᱲᱚᱢ ᱨᱟᱠᱟᱵ ᱟᱠᱟᱱᱟ᱾ ᱟᱨᱦᱚᱸ ᱠᱟᱧᱪᱚᱱᱡᱚᱝᱜᱷᱟ ᱨᱮᱭᱟᱜ ᱨᱩᱯ ᱢᱟ ᱟᱹᱰᱤ ᱪᱚᱨᱚᱠ, ᱯᱩᱸᱰ ᱜᱮ ᱛᱮᱦᱮ ᱛᱮᱦᱮ᱾ ᱫᱟᱹᱠᱷᱤᱱ ᱯᱟᱦᱴᱟ ᱨᱮ ᱢᱮᱱᱟᱜᱼᱟ ᱥᱩᱱᱫᱚᱨᱵᱚᱱ᱾ ᱥᱩᱱᱫᱚᱨᱵᱚᱱ ᱨᱮᱭᱟᱜ ᱥᱩᱱᱫᱚᱨᱤ ᱫᱟᱨᱮ ᱢᱟ ᱦᱮᱸᱜᱮ, ᱚᱸᱰᱮ ᱜᱮ ᱥᱟᱥᱟᱝ ᱟᱨᱟᱜ ᱛᱟᱹᱨᱩᱵ ᱠᱚ ᱧᱮᱞ ᱧᱟᱢᱚᱜᱼᱟ᱾ ᱥᱮᱬᱟ ᱯᱩᱸᱰ ᱛᱟᱹᱨᱩᱵ ᱠᱷᱟᱱ ᱥᱟᱸᱜᱷᱟᱨ ᱦᱩᱭᱩᱜᱼᱟ ᱩᱲᱤᱥᱥᱟ ᱯᱚᱱᱚᱛ ᱨᱮᱭᱟᱜ ᱱᱚᱱᱫᱚᱱᱠᱟᱱᱚᱱ ᱪᱤᱲᱤᱭᱟᱠᱷᱟᱱᱟ ᱛᱮ᱾ ᱯᱚᱪᱷᱤᱢ ᱵᱟᱝᱞᱟ ᱨᱮ ᱟᱨᱦᱚᱸ ᱟᱹᱰᱤᱜᱟᱱ ᱥᱟᱸᱜᱷᱟᱨ ᱴᱷᱟᱶ ᱠᱚ ᱢᱩᱫᱽᱨᱮ ᱢᱩᱨᱥᱤᱫᱟᱵᱟᱫᱽ ᱨᱮᱭᱟᱜ ᱦᱟᱡᱟᱨ ᱫᱩᱣᱟᱹᱨ ᱱᱟᱜᱟᱢᱟᱱᱟᱜ ᱦᱟᱦᱟᱲᱟᱜ ᱴᱷᱟᱶ, ᱥᱤᱨᱟᱡᱩᱫᱽᱫᱳᱞᱞᱟ ᱨᱟᱡᱟᱜ ᱠᱟᱹᱨᱫᱷᱟᱹᱱᱤ ᱚᱲᱟᱜ ᱫᱩᱣᱟᱹᱨ, ᱫᱤᱜᱷᱟ ᱫᱚ ᱥᱟᱸᱜᱷᱟᱨᱤᱭᱟᱹ ᱠᱚᱣᱟᱜ ᱡᱤᱨᱟᱹᱣ ᱠᱷᱤᱞᱰᱩ ᱮᱱᱮᱡ ᱟᱠᱷᱲᱟ ᱞᱮᱠᱟᱱᱟᱜ ᱴᱷᱟᱶ, ᱥᱟᱹᱢᱩᱫ ᱨᱮᱱᱟᱜ ᱵᱟᱸᱫᱤ ᱥᱮ ᱵᱩᱨᱩ ᱵᱟᱨᱟᱠ ᱜᱩᱲᱫᱟᱹᱣ ᱫᱟᱜ ᱥᱟᱸᱜᱷᱟᱨᱤᱭᱟᱹ ᱠᱚᱣᱟᱜ ᱡᱤᱭᱚᱱ ᱨᱮ ᱛᱤᱨᱯᱤᱛ ᱮ ᱥᱟᱲᱮᱨᱟ᱾ ᱟᱨᱦᱚᱸ ᱢᱮᱱᱟᱜᱼᱟ ᱠᱟᱡᱤᱨᱟᱝᱜᱟ, ᱡᱚᱞᱫᱟᱯᱟᱲᱟ, ᱜᱳᱨᱩᱢᱟᱨᱟ ᱞᱮᱠᱟᱱᱟᱜ ᱢᱟᱹᱱᱢᱤ ᱛᱮᱭᱟᱨ ᱵᱟᱜᱽᱣᱟᱱ, ᱡᱟᱦᱟᱸ ᱨᱮ ᱦᱟᱹᱛᱤ, ᱜᱚᱱᱰᱟᱨ, ᱢᱟᱨᱟᱜ ᱮᱢᱟᱱ ᱡᱤᱭᱟᱹᱞᱤ ᱠᱚ ᱧᱮᱞᱚᱜᱼᱟ᱾ ᱯᱟᱧᱡᱟᱵᱽ ᱨᱮᱱᱟᱜ ᱚᱢᱨᱤᱛᱥᱚᱨ ᱨᱮ ᱥᱳᱱᱟ ᱢᱚᱱᱫᱤᱨ ᱧᱮᱞᱛᱮ ᱢᱟᱹᱱᱢᱤ ᱠᱚ ᱵᱷᱟᱹᱲᱩᱢᱵᱷᱟᱜ ᱩᱛᱟᱹᱨᱚᱜ ᱠᱟᱱᱟ᱾ ᱟᱜᱽᱨᱟ ᱨᱮᱱᱟᱜ ᱛᱟᱡᱽᱢᱚᱦᱚᱞ ᱟᱹᱰᱤ ᱦᱟᱦᱟᱲᱟᱜ ᱜᱚᱲᱦᱚᱱ᱾ ᱩᱲᱤᱥᱥᱟ ᱯᱚᱱᱚᱛ ᱨᱮᱱᱟᱜ ᱥᱟᱹᱢᱩᱫ ᱫᱷᱟᱨᱮ ᱯᱩᱨᱤ ᱥᱟᱸᱜᱷᱟᱨᱤᱭᱟᱹ ᱠᱚᱣᱟᱜ ᱟᱹᱰᱤ ᱱᱟᱯᱟᱭ ᱧᱮᱞ ᱡᱚᱝ ᱞᱮᱠᱟᱱᱟᱜ ᱴᱷᱟᱶ᱾ ᱚᱸᱰᱮᱱᱟᱜ ᱡᱚᱜᱚᱱᱱᱟᱛᱷ ᱢᱩᱫᱤᱨ ᱧᱮᱧᱮᱞ ᱞᱟᱹᱜᱤᱫ ᱥᱟᱸᱜᱷᱟᱨᱤᱭᱟᱹ ᱠᱚ ᱥᱟᱜᱟᱞ ᱥᱟᱜᱟᱞ᱾ ᱚᱱᱠᱟᱜᱮ ᱫᱷᱟᱹᱨᱛᱤ ᱨᱮᱦᱚᱸ ᱟᱹᱰᱤ ᱜᱟᱱ ᱥᱟᱸᱜᱷᱟᱨ ᱴᱷᱟᱶ ᱢᱮᱱᱟᱜᱼᱟ, ᱡᱮᱞᱮᱠᱟ ᱤᱝᱞᱚᱱᱰ ᱨᱮᱱᱟᱜ ᱵᱮᱠᱤᱝᱦᱟᱢ ᱯᱮᱞᱮᱥ, ᱳᱭᱮᱥᱴᱢᱤᱱᱥᱴᱟᱨ ᱟᱵᱮ, ᱯᱟᱨᱞᱟᱢᱮᱱᱴ ᱦᱟᱣᱩᱥ, ᱥᱮᱱᱴ ᱡᱮᱢᱥ ᱠᱮᱛᱷᱤᱰᱨᱟᱞ ᱮᱢᱟᱱ ᱛᱮᱭᱟᱜ, ᱯᱷᱨᱟᱱᱥ ᱫᱤᱥᱚᱢ ᱨᱮᱭᱟᱜ ᱞᱩᱠᱥᱮᱢᱵᱟᱨᱜ ᱜᱟᱨᱰᱮᱱ ᱟᱨ ᱟᱭᱯᱷᱮᱞ ᱴᱟᱣᱟᱨ ᱢᱤᱭᱩᱡᱤᱭᱟᱢ, ᱤᱛᱟᱞᱤ ᱨᱮᱭᱟᱜ ᱫᱤ ᱵᱷᱟᱴᱤᱠᱟᱱ ᱢᱤᱭᱩᱡᱤᱭᱟᱢ, ᱵᱨᱟᱡᱤᱞ ᱨᱮᱱᱟᱜ ᱞᱮᱠ ᱡᱟᱱᱟᱣᱟᱨᱮ ᱤᱠᱳᱞᱚᱡᱤᱠᱟᱞ ᱯᱟᱨᱠ, ᱚᱱᱠᱟᱜᱮ ᱟᱨᱡᱮᱱᱴᱤᱱᱟ, ᱚᱥᱴᱨᱮᱞᱤᱭᱟ, ᱱᱤᱭᱩᱡᱤᱞᱮᱱᱰ ᱮᱢᱟᱱ ᱫᱤᱥᱚᱢ ᱠᱚᱨᱮᱱᱟᱜ ᱥᱟᱸᱜᱷᱟᱨ ᱴᱷᱟᱶ ᱠᱚᱦᱚᱸ ᱥᱟᱸᱜᱷᱟᱨ ᱛᱮ ᱵᱟᱝ ᱪᱟᱵᱟᱜᱼᱟ᱾ ᱥᱟᱸᱜᱷᱟᱨ ᱫᱚ ᱫᱟᱬᱟᱱ ᱥᱩᱢᱩᱝ ᱫᱚ ᱵᱟᱝ ᱠᱟᱱᱟ᱾ ᱥᱟᱸᱜᱷᱟᱨ ᱛᱮᱫᱚ ᱫᱤᱥᱚᱢ ᱨᱮᱱ ᱦᱚᱲ ᱥᱟᱶᱛᱮ ᱡᱮᱞᱮᱠᱟ ᱩᱯᱨᱩᱢ ᱦᱩᱭᱩᱜᱼᱟ, ᱚᱱᱠᱟᱜᱮ ᱮᱴᱟᱜ ᱫᱤᱥᱚᱢ ᱨᱮᱱᱟᱜ ᱟᱭᱢᱟ ᱡᱤᱱᱤᱥ ᱠᱚ ᱵᱟᱰᱟᱭ ᱧᱟᱢᱚᱜᱼᱟ᱾ ᱱᱮᱵᱮᱛᱟᱨ ᱫᱚ ᱥᱟᱸᱜᱷᱟᱨ ᱜᱩᱨᱩ, ᱥᱟᱸᱜᱷᱟᱨ ᱪᱮᱞᱟ ᱠᱚ ᱛᱮᱭᱟᱨᱮᱫ ᱠᱚᱣᱟ, ᱡᱟᱛᱮ ᱥᱟᱸᱜᱷᱟᱨᱤᱭᱟᱹ ᱠᱚᱣᱟᱜ ᱡᱟᱦᱟᱱ ᱮᱴᱠᱮᱴᱚᱬᱮ ᱟᱞᱚ ᱦᱩᱭᱩᱜ᱾ ᱚᱱᱟᱛᱮ ᱵᱚᱨᱫᱷᱚᱢᱟᱱ, ᱠᱳᱞᱠᱟᱛᱟ, ᱠᱚᱞᱞᱟᱱᱤ ᱮᱢᱟᱱ ᱡᱮᱜᱮᱛ ᱵᱤᱫᱽᱭᱟᱹᱜᱟᱲ ᱠᱚᱨᱮ ᱚᱱᱟ ᱵᱟᱠᱷᱨᱟ ᱛᱮᱠᱚ ᱥᱮᱪᱮᱫ ᱮᱫ ᱠᱚᱣᱟ᱾ ᱱᱚᱣᱟ ᱫᱚ ᱮᱠᱮᱱ ᱵᱷᱟᱨᱚᱛ ᱫᱤᱥᱚᱢ ᱥᱩᱢᱩᱝ ᱨᱮᱫᱚ ᱵᱟᱝ, ᱫᱷᱟᱹᱨᱛᱤ ᱨᱮᱭᱟᱜ ᱟᱹᱰᱤᱜᱟᱱ ᱵᱤᱨᱫᱟᱹᱜᱟᱲ ᱨᱮᱜᱮ ᱚᱱᱟ ᱵᱟᱠᱷᱨᱟ ᱛᱮ ᱚᱞ ᱯᱚᱲᱦᱚᱱ ᱪᱟᱞᱟᱜ ᱠᱟᱱᱟ᱾ ᱢᱟᱹᱱᱢᱤᱭᱟᱜ ᱥᱚᱥᱚᱱᱚᱜ ᱛᱤᱱᱟᱹᱜ ᱞᱟᱦᱟᱜ ᱠᱟᱱᱟ, ᱩᱱᱟᱹᱜ ᱜᱮ ᱥᱟᱸᱜᱷᱟᱨ ᱨᱮᱭᱟᱜ ᱮᱱᱮᱢ ᱦᱚᱸ ᱜᱟᱹᱦᱤᱨ ᱤᱫᱤᱜ ᱠᱟᱱᱟ᱾ ᱪᱮᱫᱟᱜ ᱥᱮ ᱥᱟᱨᱟ ᱜᱷᱟᱹᱲᱤ ᱠᱟᱹᱢᱤ ᱡᱤᱭᱚᱱ ᱨᱮ ᱥᱟᱸᱜᱷᱟᱨ ᱛᱮᱫᱚ ᱯᱷᱩᱨᱜᱟᱹᱞ ᱨᱮᱭᱟᱜ ᱮᱞᱟᱝ ᱮ ᱛᱟᱠᱮᱨᱟ, ᱡᱤᱭᱚᱱ ᱨᱮᱭᱟᱜ ᱞᱟᱸᱜᱟᱭ ᱥᱟᱦᱟᱭᱟ᱾ ᱥᱟᱸᱜᱷᱟᱨ ᱛᱟᱞᱟᱛᱮ ᱡᱮᱞᱮᱠᱟ ᱥᱤᱨᱡᱚᱱ ᱨᱮᱭᱟᱜ ᱥᱩᱨ ᱛᱮ ᱥᱮᱴᱮᱨ ᱜᱟᱱᱚᱜᱼᱟ, ᱚᱱᱠᱟᱜᱮ ᱢᱮᱫ ᱯᱮᱨᱮᱡ ᱥᱤᱨᱡᱚᱱᱤᱭᱟᱹᱣᱟᱜ ᱠᱟᱹᱨᱫᱷᱟᱹᱱᱤ ᱧᱮᱞ ᱧᱟᱢᱚᱜᱼᱟ᱾ ᱥᱟᱸᱜᱷᱟᱨ ᱛᱮᱫᱚ ᱧᱮᱞ ᱛᱮᱱᱟᱜ ᱟᱨ ᱨᱟᱹᱥᱠᱟᱹ ᱛᱮᱱᱟᱜ ᱥᱟᱶᱛᱮ ᱚᱸᱰᱮᱱᱟᱜ ᱚᱛ ᱦᱟᱥᱟ, ᱫᱟᱜ ᱡᱟᱹᱯᱩᱫ, ᱞᱚᱞᱚ ᱨᱮᱭᱟᱲ, ᱦᱚᱨᱚᱜ ᱵᱟᱸᱫᱮ, ᱫᱷᱚᱨᱚᱢ ᱠᱚᱨᱚᱢ, ᱮᱱᱮᱡ ᱥᱮᱨᱮᱧ ᱮᱢᱟᱱᱟᱜ ᱵᱟᱰᱟᱭᱚᱜᱼᱟ᱾ ᱫᱮᱥ ᱫᱤᱥᱚᱢ ᱨᱮᱱ ᱦᱚᱲ ᱠᱚ ᱢᱩᱫᱽᱨᱮ ᱥᱟᱸᱜᱷᱟᱨ ᱛᱟᱞᱟ ᱛᱮᱜᱮ ᱡᱟᱹᱛᱤᱭᱟᱹᱨᱤ ᱡᱩᱢᱤᱫ ᱥᱤᱨᱡᱟᱹᱜᱼᱟ, ᱚᱸᱰᱮᱱᱟᱜ ᱱᱟᱜᱟᱢ ᱵᱟᱰᱟᱭᱚᱜᱼᱟ᱾ ᱚᱱᱟ ᱛᱮᱜᱮ ᱥᱟᱸᱜᱷᱟᱨ ᱨᱮᱱᱟᱜ ᱮᱱᱮᱢ ᱫᱷᱟᱹᱨᱛᱤ ᱨᱮᱭᱟᱜ ᱜᱚᱴᱟ ᱯᱟᱠᱟᱲ ᱯᱟᱥᱱᱟᱣ ᱞᱮᱱᱠᱷᱟᱱ ᱫᱷᱟᱹᱨᱛᱤ ᱡᱟᱠᱟᱛ ᱨᱮᱱ ᱢᱟᱹᱱᱢᱤ ᱢᱩᱫᱽᱨᱮ ᱦᱤᱥᱠᱟᱹ ᱦᱤᱯᱤᱥᱠᱟᱹ ᱫᱮᱭᱟ ᱠᱟᱛᱮᱫ ᱥᱩᱞᱩᱠ ᱥᱟᱹᱜᱟᱹᱭ ᱛᱮᱠᱚ ᱛᱚᱞ ᱫᱟᱲᱮᱭᱟᱜᱼᱟ᱾ ᱛᱚᱵᱮᱭᱮᱱᱟ ᱜᱮ ᱫᱷᱟᱹᱨᱛᱤ ᱥᱟᱸᱜᱷᱟᱨ ᱢᱟᱹᱦᱤᱛ 27 ᱥᱮᱯᱴᱮᱢᱵᱚᱨ ᱨᱮᱱᱟᱜ ᱠᱩᱠᱢᱩ ᱠᱟᱹᱢᱤ ᱦᱚᱨᱟ ᱵᱚᱱ ᱥᱟᱹᱨᱤ ᱥᱩᱥᱟᱹᱨ ᱫᱟᱲᱮᱭᱟᱜᱼᱟ᱾ ᱚᱱᱟ ᱛᱮᱜᱮ ᱯᱟᱞᱮᱱ UNO ᱫᱚ ᱢᱮᱱ ᱮᱫᱟᱭ, "Tourism, a passport of peace", ᱢᱮᱱᱮᱠ ᱥᱟᱸᱜᱷᱟᱨ ᱫᱚ ᱱᱤᱨᱟᱹᱭ ᱨᱮᱱᱟᱜ ᱢᱤᱫ ᱪᱟᱹᱵᱤ ᱥᱮ ᱦᱚᱨᱟ ᱠᱟᱱᱟ᱾ ᱫᱷᱟᱹᱨᱛᱤ ᱡᱟᱠᱟᱛ ᱥᱟᱸᱜᱷᱟᱨ ᱢᱟᱦᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱡᱤᱛ ᱠᱩᱢᱟᱨ ᱠᱤᱥᱠᱩ᱾ ᱱᱤᱛᱚᱜ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱞᱟᱜᱽᱲᱮ ᱥᱮᱨᱮᱧ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ सूच्यौषध प्रदान कार्यक्रमान्तर्गतं देशे 86 कोटिमिततो अधिकानि कोविड सूच्यौषधानि अद्यतनं यावत् प्रदत्तानि। विगतासु 24 होरासु सपाद 38 कोटिमिततो अधिकानि कोविड सूच्यौषधानि जनेभ्यः प्रदत्तानि। सहैव 29 सहस्रतो अधिकाः जनाः स्वस्थाः अभवन्। स्वास्थ्यलाभ प्राप्तवतां प्रतिशतता ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱠᱟᱹᱱᱩᱨᱟᱢ ᱥᱚᱨᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱛᱤᱠᱤᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ᱾ ᱟᱨ ᱮ ᱥᱮᱨᱮᱧᱟ ᱠᱟᱨᱛᱤᱠ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱥᱚᱦᱤᱫ ᱵᱷᱚᱜᱚᱛ ᱥᱤᱝ ᱵᱟᱵᱚᱫ ᱛᱮ ᱛᱷᱩᱛᱤ, ᱛᱷᱩᱛᱤᱭᱟᱭ ᱠᱟᱯᱩᱢᱩᱱᱤ ᱠᱤᱥᱠᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾